ᱳᱰᱤᱥᱟ ᱨᱮᱱᱟᱜ ᱯᱨᱚᱛᱷᱚᱢ ᱥᱚᱨᱠᱟᱨᱤ ᱵᱷᱚᱵᱚᱱ ᱰᱤᱡᱟᱭᱤᱱ ᱮᱣᱟᱨᱰ ᱧᱟᱢ ᱞᱟᱹᱜᱤᱫ ᱱᱚᱢᱤᱱᱮᱥᱚᱱ ᱞᱮᱱᱟ 2020 ᱨᱮ᱾ ᱫᱮᱞᱟ ᱵᱚᱱ ᱛᱮᱦᱮᱧᱟᱜ ᱵᱷᱤᱰᱤᱭᱳ ᱨᱮᱫᱚ ᱚᱱᱟ ᱜᱮᱵᱚᱱ ᱧᱮᱞᱟ᱾ ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚᱧ ᱦᱮᱡ ᱟᱠᱟᱱᱟ ᱱᱚᱜᱼᱚᱭ ᱠᱨᱤᱥᱤ ᱚᱯᱷᱤᱥ᱾ ᱱᱚᱸᱰᱮ ᱫᱚ ᱦᱚᱞᱟ ᱧᱤᱫᱟᱹ ᱠᱷᱚᱱ ᱞᱮ ᱦᱮᱡ ᱟᱠᱟᱱᱟ ᱱᱟᱦᱟᱜ᱾ ᱟᱨ ᱱᱚᱸᱰᱮ ᱴᱨᱮᱱᱤᱝ ᱛᱟᱞᱮ ᱢᱮᱱᱟᱜᱼᱟ᱾ ᱚᱱᱟ ᱴᱨᱮᱱᱤᱝ ᱞᱟᱹᱜᱤᱫ ᱜᱮᱞᱮ ᱦᱮᱡ ᱟᱠᱟᱱᱟ ᱠᱨᱤᱥᱤ ᱚᱯᱷᱤᱥ᱾ ᱱᱚᱣᱟ ᱫᱚ ᱵᱷᱩᱵᱚᱱᱮᱥᱚᱨ ᱠᱟᱱᱟ᱾ ᱱᱚᱣᱟ ᱠᱚᱣᱟᱴᱟᱨ ᱨᱮ ᱢᱮᱱᱟᱜ ᱞᱮᱭᱟ ᱱᱟᱦᱟᱜ᱾ ᱱᱚᱣᱟ ᱫᱚ ᱤᱢᱮᱡᱽ ᱢᱮᱱᱛᱮ ᱠᱚ ᱢᱮᱛᱟᱜᱼᱟ᱾ ᱥᱚᱢᱯᱨᱚᱥᱟᱨᱚᱬ ᱯᱚᱨᱤᱪᱟᱞᱚᱱᱟ ᱯᱨᱚᱛᱤᱥᱴᱷᱟᱱ᱾ ᱱᱚᱣᱟ ᱫᱚ ᱯᱷᱟᱨᱢᱟᱨ ᱦᱳᱥᱴᱮᱞ ᱨᱮ ᱢᱮᱱᱟᱜ ᱞᱮᱭᱟ᱾ ᱱᱚᱣᱟ ᱮᱜᱽᱨᱤᱠᱟᱞᱪᱟᱨ ᱤᱱᱥᱴᱤᱴᱤᱭᱩᱴ ᱫᱚ ᱟᱡᱟᱫ ᱢᱟᱨᱜᱽ ᱨᱳᱰ, ᱥᱤᱨᱤᱯᱩᱨ ᱨᱮ ᱢᱮᱱᱟᱜᱼᱟ᱾ ᱱᱚᱣᱟ ᱵᱷᱚᱞᱵᱷᱳ ᱵᱚᱥ ᱛᱮ ᱟᱞᱮ ᱫᱚᱠᱚ ᱤᱫᱤ ᱟᱠᱟᱫ ᱞᱮᱭᱟ᱾ ᱱᱚᱰᱮ ᱯᱮᱭᱟ ᱵᱞᱚᱠ ᱨᱮᱱ 80 ᱡᱚᱱ ᱪᱟᱹᱥᱤ, ᱡᱟᱦᱟᱸᱭ ᱫᱚ ᱠᱟᱨᱤᱭᱟ ᱦᱤᱛᱟᱫᱷᱤᱠᱟᱨᱤ ᱠᱟᱱᱟ ᱠᱚ, ᱩᱱᱠᱩ ᱜᱮ ᱱᱚᱣᱟ ᱴᱨᱮᱱᱤᱝ ᱨᱮᱫᱚ ᱠᱚ ᱦᱮᱡ ᱟᱠᱟᱱᱟ᱾ ᱤᱠᱷᱟᱹᱱ ᱤᱧ ᱫᱚ ᱠᱟᱨᱤᱭᱟ ᱯᱩᱭᱥᱟᱹ ᱦᱚᱸ ᱵᱟᱹᱧ ᱧᱟᱢᱮᱫᱼᱟ, ᱩᱯᱩᱡ ᱢᱮᱱᱛᱮᱧ ᱥᱮᱱ ᱟᱠᱟᱱᱟ, ᱠᱤᱱᱛᱩ ᱫᱷᱚᱨᱟ ᱵᱟᱹᱧ ᱫᱷᱚᱨᱟ ᱦᱚᱪᱚ ᱟᱠᱟᱱᱟ᱾ ᱱᱚᱣᱟ ᱫᱚ ᱠᱨᱤᱥᱤ ᱵᱷᱚᱵᱚᱱ ᱠᱟᱱᱟ, ᱱᱚᱰᱮ ᱜᱮ ᱴᱨᱮᱱᱤᱝ ᱫᱚ ᱦᱩᱭᱩᱜ ᱠᱟᱱ ᱛᱟᱦᱮᱸᱫ᱾ ᱱᱤᱛᱚᱝ ᱫᱚ ᱫᱟᱠᱟ ᱡᱚᱢ ᱞᱮ ᱥᱮᱱᱚᱜ ᱠᱟᱱᱟ᱾ ᱱᱚᱣᱟ ᱴᱨᱮᱱᱤᱝ ᱫᱚ ᱵᱟᱨᱥᱤᱧ ᱫᱷᱟᱹᱨᱤᱡ ᱪᱟᱨᱴᱤ ᱥᱮᱠᱥᱚᱱ ᱨᱮ ᱦᱩᱭ ᱞᱮᱱ ᱛᱟᱦᱮᱸᱫ᱾ ᱯᱩᱱᱭᱟᱹ ᱥᱮᱠᱥᱚᱱ ᱨᱮ ᱡᱚᱛᱚ ᱵᱤᱵᱷᱟᱜᱽ ᱨᱮᱱᱟᱜ ᱴᱨᱮᱱᱤᱝ ᱦᱩᱭ ᱞᱮᱱ ᱛᱟᱦᱮᱸᱫ᱾ ᱛᱚ ᱢᱨᱩᱛᱤᱠᱟ ᱚᱡᱚᱞᱥᱮᱪᱚᱱᱚ, ᱢᱚᱛᱥᱚ ᱵᱤᱵᱷᱟᱜᱽ, ᱯᱚᱥᱩ ᱯᱟᱞᱚᱱᱚ, ᱦᱚᱨᱴᱤᱠᱚᱞᱪᱟᱨ ᱵᱤᱵᱷᱟᱜᱽ, ᱮᱢᱟᱱ ᱠᱚ ᱡᱚᱛᱚ ᱵᱤᱵᱷᱟᱜᱽ ᱨᱮᱱᱟᱜ ᱴᱨᱮᱱᱤᱝ ᱦᱩᱭ ᱞᱮᱱ ᱛᱟᱦᱮᱸᱫ᱾ ᱚᱱᱟ ᱥᱟᱞᱟᱜ ᱛᱮ ᱡᱚᱛᱚ ᱵᱤᱵᱷᱟᱜᱽ ᱨᱮᱱᱟᱜ ᱥᱟᱹᱜᱟᱹᱭ ᱟᱨ ᱞᱤᱝᱠ ᱱᱚᱣᱟ ᱠᱨᱤᱥᱤ ᱵᱷᱚᱵᱚᱱ ᱥᱟᱶ ᱢᱮᱱᱟᱜᱼᱟ᱾ ᱡᱟᱦᱟᱱᱟᱜ ᱟᱯᱚᱛᱛᱤ, ᱚᱵᱷᱤᱡᱳᱜᱽ, ᱯᱚᱨᱟᱢᱚᱨᱥᱚ ᱱᱚᱰᱮ ᱠᱷᱚᱱ ᱜᱮᱵᱚᱱ ᱧᱟᱢ ᱫᱟᱲᱮᱭᱟᱜᱼᱟ᱾ ᱟᱞᱮ ᱠᱚ ᱜᱟᱭᱤᱰ ᱞᱟᱹᱜᱤᱫ ᱢᱤᱫᱴᱤᱡ ᱠᱨᱤᱥᱤ ᱚᱫᱷᱤᱠᱟᱨᱤ ᱟᱞᱮ ᱥᱟᱞᱟᱜ ᱛᱮᱜᱮ ᱢᱮᱱᱟᱭᱟ᱾ ᱢᱟᱥᱴᱟᱨ ᱠᱚ ᱪᱮᱫ ᱞᱮᱠᱟ ᱜᱤᱫᱽᱨᱟᱹ ᱠᱚ ᱜᱩᱯᱤ ᱠᱚᱣᱟ, ᱚᱱᱠᱟ ᱜᱮ ᱟᱞᱮ ᱦᱚᱸᱭ ᱜᱩᱯᱤᱭᱮᱫ ᱞᱮᱭᱟ᱾ ᱢᱤᱫ ᱞᱟᱭᱤᱱ ᱛᱮᱜᱮ ᱥᱮᱱ ᱚᱪᱚᱭᱮᱫ ᱞᱮᱭᱟ, ᱢᱤᱫ ᱴᱷᱮᱱ ᱜᱮ ᱡᱚᱢ ᱚᱪᱚᱭᱮᱫ ᱞᱮᱭᱟᱭ᱾ ᱛᱚ ᱱᱚᱜᱼᱚ ᱱᱚᱝᱠᱟ ᱡᱟᱹᱨᱤ ᱮᱢᱟ ᱞᱮ ᱠᱟᱱᱟ᱾ ᱢᱟᱥᱴᱟᱨ ᱪᱮᱫ ᱞᱮᱠᱟ ᱜᱤᱫᱽᱨᱟᱹᱭ ᱵᱚᱛᱚᱨ ᱦᱚᱪᱚ ᱠᱚᱣᱟ, ᱟᱞᱮ ᱦᱚᱸ ᱱᱩᱭ ᱜᱟᱭᱤᱰ ᱮ ᱵᱚᱛᱚᱨ ᱦᱚᱪᱚ ᱞᱮᱭᱟ᱾ ᱱᱚᱣᱟ ᱠᱨᱤᱥᱤ ᱵᱷᱚᱵᱚᱱ ᱫᱚ ᱜᱳᱯᱚᱵᱚᱱᱫᱷᱩ ᱢᱟᱨᱜᱚ, ᱳᱰᱤᱥᱟ ᱥᱴᱮᱴ ᱜᱮᱥᱴ ᱦᱟᱣᱩᱥ ᱥᱩᱨ ᱨᱮ ᱢᱮᱱᱟᱜᱼᱟ᱾ ᱫᱮᱞᱟ ᱵᱚᱱ ᱱᱤᱛᱚᱝ ᱫᱚ ᱠᱨᱤᱥᱤ ᱵᱷᱚᱵᱚᱱ ᱵᱷᱤᱛᱨᱟᱹ ᱵᱚᱱ ᱵᱚᱞᱚ ᱞᱮᱱ ᱜᱮ᱾ ᱵᱷᱤᱛᱨᱟᱹ ᱨᱮᱫᱚ ᱱᱚᱝᱠᱟ ᱜᱮ ᱟᱹᱰᱤ ᱱᱟᱯᱟᱭ ᱵᱟᱦᱟ ᱫᱟᱨᱮ ᱛᱮᱠᱚ ᱥᱟᱡᱟᱣ ᱟᱠᱟᱫᱼᱟ᱾ ᱱᱚᱣᱟ ᱠᱨᱩᱥᱤ ᱵᱷᱚᱵᱚᱱ ᱫᱚ 70 ᱠᱳᱴᱤ ᱴᱟᱠᱟ ᱛᱮ ᱵᱮᱱᱟᱣ ᱠᱟᱛᱮ 2018 ᱨᱮ ᱦᱚᱲ ᱠᱚ ᱞᱟᱹᱜᱤᱫ ᱡᱷᱤᱡ ᱥᱚᱫᱚᱨ ᱟᱠᱟᱱᱟ᱾ ᱱᱚᱣᱟ ᱚᱲᱟᱜ ᱫᱚ ᱢᱟᱠᱲᱟ ᱫᱷᱤᱨᱤ ᱛᱮ ᱥᱚᱢᱵᱚᱞᱯᱩᱨᱤ ᱞᱩᱜᱽᱲᱤ ᱞᱮᱠᱟ ᱠᱚ ᱰᱤᱡᱟᱭᱤᱱ ᱟᱠᱟᱫᱼᱟ᱾ ᱯᱩᱱ ᱛᱟᱞᱟ ᱚᱲᱟᱜ ᱠᱟᱱ ᱨᱮᱦᱚᱸ ᱜᱮ ᱚᱠᱟ ᱨᱮᱦᱚᱸ ᱨᱚᱝᱜᱚ ᱪᱮ ᱥᱤᱢᱮᱱᱴ ᱯᱚᱞᱚᱥᱛᱚᱨᱟ ᱜᱮ ᱵᱟᱢ ᱧᱟᱢᱟ᱾ ᱚᱱᱟ ᱞᱟᱹᱜᱤᱫ ᱜᱮᱛᱚ 2020 ᱢᱚᱥᱤᱦᱟ ᱨᱮ ᱰᱤᱡᱟᱭᱤᱱ ᱟᱣᱟᱨᱰ ᱧᱟᱢ ᱞᱟᱹᱜᱤᱫ ᱱᱚᱢᱤᱱᱮᱥᱚᱱ ᱞᱮᱱ ᱛᱟᱦᱮᱸᱫ᱾ ᱛᱚ ᱱᱚᱣᱟ ᱫᱚ ᱠᱟᱱᱟ ᱳᱰᱤᱥᱟ ᱨᱮᱱᱟᱜ ᱯᱨᱚᱛᱷᱚᱢ ᱥᱚᱨᱠᱟᱨᱤ ᱵᱷᱚᱵᱚᱱ, ᱡᱟᱦᱟᱸ ᱫᱚ ᱰᱤᱡᱟᱭᱤᱱ ᱟᱣᱟᱨᱰ ᱧᱟᱢ ᱞᱟᱹᱜᱤᱫ ᱱᱚᱢᱤᱱᱮᱥᱚᱱ ᱞᱮᱫᱟᱭ᱾ ᱱᱚᱣᱟ ᱠᱨᱩᱥᱤ ᱵᱷᱚᱵᱚᱱ ᱵᱮᱱᱟᱣ ᱨᱮ ᱡᱟᱦᱟᱸ ᱜᱮ ᱴᱟᱠᱟ ᱠᱟᱹᱣᱰᱤ ᱠᱷᱚᱨᱪᱚ ᱟᱠᱟᱱᱟ, ᱚᱱᱟ ᱫᱚ ᱠᱮᱱᱫᱨᱚ ᱥᱚᱨᱠᱟᱨ ᱠᱨᱩᱥᱤ ᱠᱚᱨᱢᱚᱬ ᱯᱩᱨᱚᱥᱠᱟᱨ ᱵᱟᱵᱚᱫ ᱛᱮ ᱮᱢ ᱞᱮᱫ ᱚᱱᱟ ᱴᱟᱠᱟ ᱠᱟᱹᱣᱰᱤ ᱠᱚᱜᱮ ᱠᱷᱚᱨᱪᱚ ᱟᱠᱟᱱᱟ᱾ ᱢᱩᱪᱟᱹᱫ ᱨᱮᱫᱚ ᱱᱚᱵᱤᱱ ᱦᱟᱲᱟᱢ ᱥᱟᱞᱟᱜ ᱯᱷᱳᱴᱳ ᱩᱴᱷᱟᱹᱣ ᱠᱟᱛᱮ ᱞᱮ ᱡᱮ ᱡᱟᱦᱟᱨ ᱮᱱᱟ᱾ ᱢᱟ ᱛᱚᱵᱮ ᱵᱷᱤᱰᱤᱭᱳ ᱪᱮᱫ ᱞᱮᱠᱟ ᱵᱚ ᱵᱩᱡᱷᱟᱹᱣ ᱠᱮᱜᱼᱟ, ᱠᱚᱢᱮᱱᱴ ᱠᱟᱛᱮ ᱵᱚ ᱞᱟᱹᱭᱟ᱾ ᱵᱷᱤᱰᱤᱭᱳ ᱵᱚ ᱞᱟᱭᱤᱠᱟ, ᱥᱮᱭᱟᱨᱟ᱾ ᱱᱟᱣᱟ ᱜᱮ ᱡᱟᱦᱟᱸᱭ ᱜᱮ ᱱᱚᱣᱟ ᱪᱮᱱᱮᱞ ᱛᱮᱵᱚ ᱦᱮᱡ ᱟᱠᱟᱱᱟ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ ᱟᱨ ᱥᱩᱨ ᱨᱮ ᱢᱮᱱᱟᱜ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱡᱚᱛᱚ ᱠᱷᱚᱱ ᱢᱟᱲᱟᱝ ᱨᱮ ᱟᱯᱮ ᱴᱷᱮᱱ ᱛᱟᱵᱚ ᱥᱮᱴᱮᱨᱚᱜᱼᱟ ᱟᱨ ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱧᱮᱞ ᱨᱮᱱᱟᱜ ᱥᱩᱡᱳᱜᱽ ᱵᱚ ᱧᱟᱢᱟ᱾ ᱵᱷᱤᱰᱤᱭᱳ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾